ᱪᱤᱠᱤ ᱫᱚ ᱚᱠᱟᱨᱮ? ᱵᱷᱟᱨᱚᱛ ᱫᱤᱥᱚᱢ ᱛᱟᱞᱟᱨᱮ᱾ ᱚᱞ ᱪᱤᱠᱤ ᱫᱚ ᱚᱠᱟᱨᱮ? ᱵᱷᱟᱨᱚᱛ ᱫᱤᱥᱚᱢ ᱛᱟᱞᱟᱨᱮ᱾ ᱥᱟᱱᱛᱟᱲ ᱯᱟᱨᱜᱟᱱᱟ ᱪᱷᱳᱲᱱᱟ ᱦᱳᱜᱟ᱾ ᱪᱷᱳᱲᱱᱟ ᱦᱳᱜᱟ, ᱪᱷᱳᱲᱱᱟ ᱦᱳᱜᱟ᱾ ᱚᱞ ᱪᱤᱠᱤ ᱫᱚ ᱪᱮᱫ ᱠᱟᱱᱟ? ᱵᱟᱝ ᱫᱚ ᱥᱮ ᱢᱮᱫ ᱠᱟᱱᱟ᱾ ᱚᱞ ᱪᱤᱠᱤ ᱫᱚ ᱚᱠᱟᱨᱮ? ᱚᱞ ᱪᱤᱠᱤ ᱫᱚ ᱚᱠᱟᱨᱮ? ᱵᱷᱟᱨᱚᱛ ᱫᱤᱥᱚᱢ ᱛᱟᱞᱟᱨᱮ᱾ ᱚᱞ ᱪᱤᱠᱤ ᱫᱚ ᱚᱠᱟᱨᱮ? ᱵᱷᱟᱨᱚᱛ ᱫᱤᱥᱚᱢ ᱛᱟᱞᱟᱨᱮ᱾ ᱟᱫᱚ ᱵᱟᱵᱩ ᱵᱟᱛᱟᱣᱟ᱾ ᱡᱷᱟᱲᱠᱷᱚᱸᱰ ᱵᱚᱱ ᱦᱟᱛᱟᱣᱟ᱾ ᱟᱫᱚ ᱵᱟᱵᱩ ᱵᱟᱛᱟᱣᱟ᱾ ᱚᱞ ᱪᱤᱠᱤ ᱵᱚᱱ ᱦᱟᱛᱟᱣᱟ᱾ ᱟᱫᱚ ᱵᱟᱵᱩ ᱵᱟᱛᱟᱣᱟ᱾ ᱚᱞ ᱪᱤᱠᱤ ᱵᱚᱱ ᱦᱟᱛᱟᱣᱟ᱾ ᱪᱷᱳᱲᱱᱟ ᱦᱳᱜᱟ, ᱪᱷᱳᱲᱱᱟ ᱦᱳᱜᱟ᱾ ᱚᱞ ᱪᱤᱠᱤ ᱵᱤᱨᱳᱫᱷᱤ ᱥᱟᱱᱛᱟᱲ ᱯᱟᱨᱜᱟᱱᱟ ᱪᱷᱳᱲᱱᱟ ᱦᱳᱜᱟ᱾ ᱪᱷᱳᱲᱱᱟ ᱦᱳᱜᱟ, ᱪᱷᱳᱲᱱᱟ ᱦᱳᱜᱟ᱾ ᱚᱞ ᱪᱤᱠᱤ ᱫᱚ ᱪᱮᱫ ᱠᱟᱱᱟ? ᱟᱹᱫᱤᱵᱟᱹᱥᱤᱭᱟᱜ ᱨᱮᱡ ᱠᱟᱱᱟ᱾ ᱚᱞ ᱪᱤᱠᱤ ᱫᱚ ᱪᱮᱫ ᱠᱟᱱᱟ? ᱚᱞ ᱪᱤᱠᱤ ᱨᱮᱭᱟᱜ ᱥᱚᱢᱚᱨᱛᱷᱚᱠ ᱨᱮ ᱱᱚᱣᱟ ᱞᱟᱹᱜᱤᱫ ᱛᱮ ᱢᱮᱱᱟᱜ ᱞᱮᱭᱟ, ᱵᱷᱟᱨᱚᱛ ᱫᱤᱥᱚᱢ ᱨᱮ ᱮᱭᱤᱴ ᱥᱤᱰᱩᱞ ᱟᱠᱟᱱᱟ ᱥᱟᱱᱛᱟᱞᱤ ᱚᱞ ᱪᱤᱠᱤ ᱞᱤᱯᱤ ᱛᱮᱜᱮ, ᱟᱨ ᱟᱹᱫᱤᱵᱟᱹᱥᱤ ᱠᱚᱣᱟᱜ ᱞᱤᱯᱤ ᱫᱚ ᱮᱠ ᱜᱮᱭᱟ ᱚᱞ ᱪᱤᱠᱤ ᱞᱤᱯᱤ᱾ ᱟᱨ ᱱᱚᱣᱟ ᱨᱮᱭᱟᱜ ᱤᱭᱩᱱᱤᱠᱳᱰ ᱮ ᱮᱢ ᱪᱩᱠᱟᱹᱣ ᱟᱠᱟᱫᱼᱟ, ᱧᱟᱢ ᱪᱩᱠᱟᱹᱣ ᱟᱠᱟᱫᱼᱟᱭ᱾ ᱟᱨ ᱟᱹᱫᱤᱵᱟᱹᱥᱤ ᱠᱚ ᱞᱟᱹᱜᱤᱫ ᱜᱚᱨᱚᱵᱽ ᱨᱮᱭᱟᱜ ᱠᱟᱛᱷᱟ ᱠᱟᱱᱟ ᱡᱮ ᱚᱞ ᱪᱤᱠᱤ ᱞᱤᱯᱤ ᱜᱮ ᱮᱠᱢᱟᱛᱨᱚ ᱥᱟᱱᱛᱟᱲ ᱠᱚᱣᱟᱜ, ᱟᱹᱫᱤᱵᱟᱹᱥᱤ ᱠᱚᱣᱟᱜ ᱞᱤᱯᱤ ᱠᱟᱱᱟ ᱢᱮᱱᱛᱮ ᱜᱚᱨᱚᱵᱽ ᱵᱩᱡᱷᱟᱹᱜ ᱠᱟᱱᱟ᱾ ᱚᱱᱟ ᱞᱟᱹᱜᱤᱫ ᱛᱮ ᱟᱞᱮ ᱚᱞ ᱪᱤᱠᱤ ᱵᱤᱨᱳᱫᱷᱤ ᱠᱚ ᱡᱟᱦᱟᱸᱭ ᱠᱚ ᱢᱮᱱᱚᱜ ᱠᱟᱱᱟ ᱟᱨ ᱠᱚ ᱱᱟᱨᱟᱭᱮᱫ ᱠᱟᱱᱟ ᱟᱨ ᱯᱩᱛᱞᱟ ᱠᱚ ᱫᱚᱦᱚᱱᱮᱫ ᱠᱟᱱᱟ ᱚᱞ ᱪᱤᱠᱤ ᱥᱟᱯᱳᱨᱴ ᱠᱚ ᱞᱟᱹᱜᱤᱫ, ᱟᱞᱮ ᱡᱳᱨᱫᱟᱨ ᱞᱮ ᱵᱤᱨᱳᱫᱷᱮᱫ ᱠᱚᱣᱟ ᱡᱮ ᱚᱞ ᱪᱤᱠᱤ ᱵᱤᱨᱳᱫᱷ ᱛᱤᱥ ᱦᱚᱸ ᱟᱞᱚ ᱯᱮ ᱫᱩᱲᱩᱵ ᱛᱟᱦᱮᱱᱟ ᱱᱚᱰᱮ, ᱵᱟᱠᱷᱟᱱ ᱥᱟᱱᱛᱟᱲ ᱯᱟᱨᱜᱟᱱᱟ ᱠᱷᱚᱱ ᱞᱮ ᱞᱟᱜᱟ ᱯᱮᱭᱟ᱾ ᱪᱮᱫᱟᱜ ᱥᱮ ᱚᱞ ᱪᱤᱠᱤ ᱫᱚ ᱥᱟᱱᱛᱟᱲ ᱠᱚᱣᱟᱜ ᱞᱤᱯᱤ ᱠᱟᱱᱟ, ᱚᱱᱟᱛᱮ ᱜᱚᱨᱚᱵᱽ ᱵᱩᱡᱷᱟᱹᱜ ᱠᱟᱱᱟ᱾ ᱟᱨ ᱚᱞ ᱪᱤᱠᱤ ᱞᱤᱯᱤ ᱞᱟᱹᱜᱤᱫ ᱥᱚᱢᱚᱨᱛᱷᱚᱠ ᱨᱮ ᱦᱟᱡᱟᱨᱚ ᱥᱚᱝᱠᱷᱭᱟ ᱫᱚ ᱪᱮᱫ, ᱞᱟᱠᱷᱚ ᱥᱚᱝᱠᱷᱭᱟ ᱨᱮ ᱱᱚᱰᱮ ᱢᱮᱱᱟᱜ ᱵᱚᱱᱟ᱾ ᱟᱨ ᱟᱹᱫᱤᱵᱟᱹᱥᱤ ᱥᱟᱱᱛᱟᱲ ᱠᱚᱜᱮ ᱱᱚᱰᱮ ᱵᱚ ᱞᱟᱦᱟ ᱫᱟᱲᱮᱭᱟᱜᱼᱟ ᱟᱵᱚᱣᱟᱜ ᱞᱤᱯᱤ ᱢᱮᱱ ᱠᱟᱛᱮ᱾ ᱱᱚᱣᱟ ᱵᱚ ᱢᱮᱱᱟ ᱡᱮ ᱥᱟᱱᱛᱟᱲ ᱠᱚᱣᱟᱜ ᱠᱮᱱᱫᱨᱚ ᱫᱚ ᱥᱟᱱᱛᱟᱲ ᱯᱟᱨᱜᱟᱱᱟ ᱠᱟᱱᱟ ᱟᱨ ᱥᱟᱱᱛᱟᱲ ᱠᱚᱣᱟᱜ ᱜᱟᱲ ᱦᱚᱸ ᱥᱟᱱᱛᱟᱲ ᱯᱟᱨᱜᱟᱱᱟ ᱠᱟᱱᱟ᱾ ᱪᱟᱦᱮ ᱵᱟᱝᱜᱟᱞ ᱨᱮᱢ ᱛᱟᱦᱮᱱ, ᱪᱟᱦᱮ ᱩᱲᱤᱥᱥᱟ ᱨᱮᱢ ᱛᱟᱦᱮᱱ, ᱵᱟᱝᱞᱟᱫᱮᱥ ᱨᱮᱢ ᱛᱟᱦᱮᱱ, ᱥᱟᱱᱛᱟᱲ ᱠᱚᱣᱟᱜ ᱜᱟᱲ ᱫᱚ ᱥᱟᱱᱛᱟᱲ ᱯᱟᱨᱜᱟᱱᱟ ᱠᱟᱱᱟ᱾ ᱚᱱᱟ ᱞᱟᱹᱜᱤᱫ ᱛᱮ ᱥᱟᱱᱛᱟᱞᱤ ᱞᱤᱯᱤ ᱜᱮ ᱢᱤᱫᱴᱮᱡ ᱚᱞ ᱫᱚᱭ ᱛᱚᱞ ᱫᱚᱦᱚ ᱢᱮᱭᱟ ᱟᱨ ᱞᱤᱯᱤ ᱛᱮ ᱟᱢᱮ ᱪᱤᱱᱦᱟᱹᱣ ᱢᱮᱭᱟ᱾ ᱵᱷᱟᱨᱚᱛ ᱫᱤᱥᱚᱢ ᱨᱮᱫᱚ ᱞᱤᱯᱤ ᱛᱮ ᱫᱤᱥᱚᱢ ᱨᱮ ᱦᱚᱲ ᱠᱚ ᱪᱤᱱᱦᱟᱹᱜ ᱠᱟᱱᱟ ᱟᱨ ᱱᱚᱣᱟ ᱞᱤᱯᱤ ᱛᱮ ᱥᱟᱱᱛᱟᱲ ᱵᱚ ᱪᱤᱱᱦᱟᱹᱜᱼᱟ ᱚᱞ ᱪᱤᱠᱤ ᱞᱤᱯᱤ ᱛᱮ᱾ ᱚᱱᱟ ᱞᱮᱠᱟᱛᱮᱧ ᱢᱮᱱᱮᱫ ᱠᱟᱱᱟ, ᱚᱞ ᱪᱤᱠᱤ ᱵᱤᱨᱳᱫᱷᱤ ᱠᱚ ᱚᱞ ᱪᱤᱠᱤ ᱨᱮ ᱥᱚᱢᱚᱨᱛᱷᱚᱱ ᱯᱮ, ᱵᱟᱯᱮ ᱵᱟᱲᱟᱭᱟ ᱪᱮᱫᱚᱜ ᱯᱮ᱾ ᱟᱞᱮ ᱱᱚᱣᱟ ᱟᱯᱮ ᱞᱟᱹᱜᱤᱫ ᱪᱮᱫ ᱯᱮ ᱞᱟᱹᱜᱤᱫ ᱛᱮ ᱟᱞᱮ ᱛᱟᱭᱟᱨ ᱢᱮᱱᱟᱜ ᱞᱮᱭᱟ, ᱟᱯᱮ ᱞᱮ ᱪᱮᱫ ᱫᱟᱲᱮᱭᱟᱯᱮᱭᱟ᱾ ᱟᱨ ᱟᱨ ᱚᱞ ᱪᱤᱠᱤ ᱪᱮᱫᱚᱜ ᱞᱟᱹᱜᱤᱫ ᱛᱮ ᱟᱯᱮ ᱯᱩᱨᱟᱹ ᱯᱩᱨᱟᱹ ᱥᱚᱢᱚᱭ ᱞᱮ ᱮᱢᱟ ᱯᱮᱭᱟ᱾ ᱟᱯᱮ ᱟᱞᱮ ᱯᱚᱞᱚᱥ ᱡᱮᱞᱟ ᱥᱠᱩᱞ ᱨᱮᱦᱚᱸ ᱱᱚᱰᱮ ᱠᱞᱟᱥ ᱪᱟᱞᱟᱜ ᱠᱟᱱᱟ, ᱫᱩᱢᱠᱟ ᱨᱮ ᱟᱯᱮ ᱯᱮ ᱯᱟᱲᱦᱟᱣ ᱫᱟᱲᱮᱭᱟᱜᱼᱟ᱾ ᱚᱱᱟ ᱞᱟᱹᱜᱤᱫ ᱛᱮᱞᱮ ᱟᱥᱚᱜᱼᱟ, ᱚᱞ ᱪᱤᱠᱤ ᱵᱟᱹᱜᱤ ᱯᱮ, ᱚᱞ ᱪᱤᱠᱤ ᱞᱤᱯᱤ ᱪᱮᱫᱚᱜ ᱯᱮ ᱟᱨ ᱥᱟᱱᱛᱟᱞᱤ ᱯᱟᱹᱨᱥᱤ ᱨᱮ ᱟᱯᱮ ᱡᱚᱯᱲᱟᱣ ᱛᱟᱦᱮᱱ ᱯᱮ, ᱥᱚᱢᱟᱡᱽ ᱨᱮ ᱢᱤᱫ ᱛᱮᱵᱚᱱ ᱛᱟᱦᱮᱱᱟ᱾ ᱚᱱᱟ ᱠᱚ ᱢᱮᱱ ᱠᱟᱛᱮ ᱜᱮ ᱢᱟ ᱥᱟᱱᱟᱢ ᱠᱚ ᱡᱚᱦᱟᱨ᱾ ᱟᱢᱟᱜ ᱧᱩᱛᱩᱢ ᱪᱮᱫ ᱠᱟᱱᱟ? ᱤᱧᱟᱹᱜ ᱧᱩᱛᱩᱢ ᱠᱟᱹᱢᱤᱥᱱᱟᱛᱷ ᱢᱩᱨᱢᱩ, ᱚᱞ ᱪᱤᱠᱤ ᱥᱚᱢᱚᱨᱛᱷᱚᱠ ᱟᱨ ᱯᱩᱨᱟᱹ ᱱᱚᱣᱟ ᱯᱨᱚᱢᱚᱱᱰᱚᱞ, ᱥᱟᱱᱛᱟᱞ ᱯᱟᱨᱜᱟᱱᱟ ᱯᱨᱚᱢᱚᱱᱰᱚᱞ ᱨᱮ ᱚᱫᱷᱭᱚᱠᱥ ᱥᱮᱸᱜᱮᱞ ᱨᱮᱱ᱾ ᱱᱤᱛᱚᱜ ᱥᱚᱢᱚᱨᱛᱷᱚᱱ ᱨᱮ ᱢᱮᱱᱟᱜ ᱠᱚᱣᱟ ᱟᱭᱢᱟ ᱦᱚᱲ, ᱛᱚ ᱪᱮᱫ ᱯᱮ ᱢᱮᱱᱟ? ᱦᱤᱡᱩᱜ ᱢᱟᱠᱚ, ᱥᱚᱢᱚᱨᱛᱷᱚᱱ ᱠᱚ ᱞᱟᱹᱜᱤᱫ ᱫᱚᱞᱮ ᱟᱥᱟᱜ ᱠᱟᱱᱟ, ᱵᱤᱞᱠᱩᱞ ᱦᱤᱡᱩᱜ ᱯᱮ ᱫᱮᱞᱟ, ᱟᱯᱮ ᱠᱚ ᱞᱟᱹᱜᱤᱫ welcome ᱜᱮᱭᱟ᱾ ᱟᱨ ᱱᱚᱣᱟ ᱚᱞ ᱪᱤᱠᱤ ᱞᱤᱯᱤ ᱨᱮ ᱥᱟᱱᱟᱢ ᱦᱚᱲᱟᱜ ᱥᱚᱦᱭᱳᱜᱽ ᱛᱮᱢ ᱞᱟᱜᱟᱣᱟ᱾ ᱡᱟᱦᱟᱸ ᱛᱤᱱᱟᱹᱜ ᱟᱠᱷᱚᱨ ᱚᱱᱟ ᱨᱮ ᱢᱮᱱᱟᱜᱼᱟ, ᱤᱱᱟᱹ ᱥᱩᱢᱩᱝ ᱛᱮ ᱟᱢ ᱡᱟᱦᱟᱱᱟᱜ ᱢᱚᱡᱽ ᱢᱚᱡᱽ ᱠᱟᱛᱷᱟ ᱚᱞ ᱢᱮ, ᱢᱮᱱᱠᱷᱟᱱ ᱚᱠᱷᱚᱨ ᱚᱞᱚᱜ ᱠᱟᱱᱟ᱾ ᱟᱨ ᱟᱵᱚᱣᱟᱜ ᱞᱤᱯᱤ ᱨᱮ, ᱚᱞ ᱪᱤᱠᱤ ᱨᱮ ᱩᱱᱟᱹᱜ ᱢᱚᱡᱽ ᱢᱚᱡᱽ ᱢᱮᱱᱟᱜᱼᱟ ᱡᱮ ᱚᱱᱟ ᱪᱮᱫ ᱞᱮᱠᱟᱛᱮ ᱚᱱᱟ ᱟᱲᱟᱝ ᱚᱞᱚᱜᱚᱜᱼᱟ, ᱚᱱᱠᱟᱱᱟᱜ ᱴᱩᱰᱟᱹᱜ, ᱚᱱᱠᱟᱱᱟᱜ ᱪᱤᱛᱟᱹᱨ, ᱚᱱᱠᱟᱱᱟᱜ ᱥᱟᱱᱟᱢᱟᱜ ᱠᱤᱪᱷᱩ ᱚᱱᱟ ᱨᱮ ᱢᱮᱱᱟᱜᱼᱟ᱾ ᱚᱱᱟ ᱟᱹᱭᱠᱟᱹᱣ ᱛᱮ ᱟᱞᱮ ᱛᱮᱦᱮᱧ ᱫᱚ ᱱᱚᱰᱮ ᱟᱭᱢᱟ ᱦᱚᱲ ᱞᱮ ᱦᱮᱡ ᱠᱟᱱᱟ ᱱᱚᱣᱟ ᱠᱚᱞᱮᱡᱽ ᱨᱮ᱾ ᱟᱨ ᱟᱞᱮ ᱫᱚ ᱢᱤᱫᱴᱮᱱ ᱥᱟᱱᱟᱢ ᱜᱮ ᱮᱠᱮᱱ ᱯᱟᱹᱴᱷᱩᱣᱟᱹ ᱠᱚᱲᱟ ᱠᱟᱱ ᱜᱮᱭᱟᱞᱮ, ᱟᱞᱮ ᱦᱚᱸᱞᱮ ᱚᱞ ᱯᱟᱲᱦᱟᱜ ᱠᱟᱱᱟᱞᱮ᱾ ᱚᱱᱟ ᱟᱹᱭᱠᱟᱹᱣ ᱛᱮ ᱱᱚᱣᱟ ᱚᱞ ᱪᱤᱠᱤ ᱞᱤᱯᱤ ᱫᱚ ᱱᱚᱣᱟ ᱵᱷᱟᱨᱚᱛ ᱫᱤᱥᱚᱢ ᱫᱚ ᱪᱮᱫ, ᱱᱚᱣᱟ ᱯᱚᱨᱮ ᱵᱷᱟᱨᱚᱛ ᱫᱤᱥᱚᱢ ᱨᱮ, ᱱᱚᱣᱟ ᱡᱷᱟᱲᱠᱷᱚᱸᱰ ᱨᱮ UG ᱠᱷᱚᱡ PG ᱫᱷᱟᱹᱨᱤᱡ, PG ᱥᱮ ᱠᱚᱞᱮᱡᱽ ᱫᱷᱟᱹᱨᱤᱡ ᱜᱚᱴᱟ ᱯᱟᱲᱦᱟᱣ ᱦᱩᱭᱩᱜ ᱢᱟ᱾ ᱟᱨ ᱱᱚᱣᱟ ᱛᱮᱜᱮ ᱚᱞ ᱯᱟᱲᱦᱟᱣ ᱦᱩᱭᱩᱜ ᱞᱟᱹᱠᱛᱤ ᱠᱟᱱᱟ᱾ ᱟᱢᱟᱜ ᱧᱩᱛᱩᱢ ᱪᱮᱫ? ᱤᱧᱟᱹᱜ ᱧᱩᱛᱩᱢ ᱫᱚ ᱦᱩᱭᱩᱜ ᱠᱟᱱᱟ ᱞᱟᱞᱴᱩ ᱢᱟᱨᱟᱱᱰᱤ᱾ ᱵᱟᱞᱮ ᱵᱟᱲᱟᱭᱟ, ᱩᱱᱠᱩ ᱵᱟᱠᱷᱨᱟ ᱛᱮ ᱟᱢ ᱪᱮᱫ ᱮᱢ ᱢᱮᱱ ᱠᱮᱭᱟ? ᱤᱧᱟᱹᱜ ᱢᱮᱱ ᱫᱚ ᱱᱤᱭᱟᱹ ᱠᱟᱱᱟ, ᱡᱟᱦᱟᱸᱭ ᱠᱚ ᱱᱚᱣᱟ ᱚᱞ ᱪᱤᱠᱤ ᱞᱤᱯᱤ ᱠᱚ ᱵᱤᱨᱳᱫᱷᱮᱫ ᱠᱟᱱᱟ, ᱩᱱᱠᱩ ᱠᱚ ᱵᱟᱠᱚ ᱵᱟᱲᱟᱭᱟ, ᱟᱨ ᱵᱟᱠᱚ ᱵᱟᱲᱟᱭ ᱠᱷᱟᱹᱛᱤᱨ ᱠᱚ ᱵᱤᱨᱳᱫᱷᱮᱫ ᱠᱟᱱᱟ᱾ ᱟᱫᱚ ᱤᱧ ᱫᱚ ᱱᱤᱭᱟᱹ ᱜᱤᱧ ᱢᱮᱱᱟ, ᱡᱟᱦᱟᱸᱭ ᱠᱚ ᱵᱟᱯᱮ ᱵᱟᱲᱟᱭᱟ, ᱟᱹᱣᱨᱤ ᱯᱮ ᱵᱟᱲᱟᱭᱟ, ᱢᱮᱱᱠᱷᱟᱱ ᱫᱚ ᱚᱠᱚᱭ ᱠᱚ ᱵᱟᱲᱟᱭᱟ, ᱩᱱᱠᱩ ᱫᱚ ᱦᱤᱡᱩᱜ ᱯᱮ, ᱟᱞᱮ ᱞᱮ ᱪᱮᱫ ᱟᱯᱮᱭᱟ, ᱥᱮᱪᱮᱫ ᱯᱮᱭᱟᱞᱮ, ᱚᱠᱛᱚ ᱞᱮ ᱮᱢᱟ ᱯᱮᱭᱟ, ᱟᱞᱮᱭᱟᱜ ᱠᱟᱹᱢᱤ ᱵᱟᱹᱜᱤ ᱠᱟᱛᱮ ᱟᱨ ᱟᱯᱮ ᱞᱮ ᱪᱮᱸᱜᱷᱟ ᱯᱮᱭᱟ, ᱜᱚᱲᱚ ᱟᱯᱮᱭᱟᱞᱮ᱾ ᱟᱨ ᱡᱚᱛᱚ ᱠᱚ ᱢᱤᱞᱟᱹᱣ ᱠᱟᱛᱮ ᱛᱮᱦᱮᱧ ᱟᱵᱚ ᱵᱚᱱ ᱡᱩᱢᱤᱫᱚᱜᱼᱟ, ᱡᱚᱛᱚ ᱠᱚ ᱢᱤᱞᱟᱹᱣ ᱠᱟᱛᱮ ᱟᱵᱚ ᱛᱮᱦᱮᱧ ᱟᱵᱚᱣᱟᱜ ᱯᱟᱹᱨᱥᱤ, ᱟᱵᱚᱣᱟᱜ ᱥᱚᱢᱟᱡᱽ, ᱟᱵᱚᱣᱟᱜ ᱞᱟᱭᱼᱞᱟᱠᱪᱟᱨ ᱵᱚᱱ ᱵᱟᱧᱪᱟᱣᱟ᱾ ᱚᱱᱟ ᱞᱟᱹᱜᱤᱫ ᱛᱮ ᱤᱧ ᱱᱤᱭᱟᱹ ᱜᱤᱧ ᱢᱮᱱᱟ, ᱡᱟᱦᱟᱸᱭ ᱠᱚ ᱵᱤᱨᱳᱫᱷᱮᱫ ᱠᱟᱱᱟ, ᱩᱱᱠᱩ ᱵᱤᱨᱳᱫᱷ ᱵᱟᱹᱜᱤ ᱯᱮ᱾ ᱟᱨ ᱵᱤᱨᱳᱫᱷ ᱵᱟᱯᱮ ᱵᱟᱹᱜᱤᱭᱟ, ᱮᱸᱰᱮ ᱠᱷᱟᱡ ᱫᱚ ᱚᱱᱟ ᱨᱮᱭᱟᱜ ᱠᱩᱲᱟᱹᱭ ᱫᱚ ᱡᱩᱫᱟᱹ ᱜᱮ ᱦᱩᱭᱩᱜᱼᱟ᱾ ᱮᱠᱮᱱ ᱥᱟᱱᱛᱟᱞᱤ ᱱᱚᱣᱟ ᱚᱞ ᱪᱤᱠᱤ ᱞᱤᱯᱤ ᱫᱚ ᱮᱠᱮᱱ ᱡᱷᱟᱲᱠᱷᱚᱸᱰ ᱯᱚᱱᱚᱛ ᱨᱮᱫᱚ ᱵᱟᱝ ᱪᱟᱞᱟᱜ ᱠᱟᱱᱟ᱾ ᱵᱷᱟᱨᱚᱛ ᱫᱤᱥᱚᱢ ᱨᱮᱭᱟᱜ ᱛᱤᱱᱟᱹᱜ ᱯᱚᱱᱚᱛ ᱢᱮᱱᱟᱜᱼᱟ, ᱡᱚᱛᱚ ᱯᱚᱱᱚᱛ ᱨᱮᱱ ᱦᱚᱲ ᱠᱚ ᱠᱩᱥᱤᱭᱟᱜ ᱠᱟᱱᱟ᱾ ᱱᱚᱣᱟ ᱡᱷᱟᱲᱠᱷᱚᱸᱰ ᱯᱚᱱᱚᱛ ᱨᱮ ᱮᱠᱮᱱ ᱢᱤᱫ ᱵᱟᱨ ᱦᱚᱲ ᱚᱠᱚᱭ ᱵᱟᱭ ᱵᱟᱲᱟᱭᱟ, ᱩᱱᱠᱩ ᱠᱚ ᱢᱮᱱᱫᱟ, ᱛᱮᱦᱮᱧ ᱚᱞᱪᱤᱠᱤ ᱛᱮ ᱚᱞᱚᱜ ᱯᱟᱲᱦᱟᱜ ᱮᱦᱚᱵ ᱞᱮᱱᱠᱷᱟᱱ ᱟᱞᱮ ᱫᱚᱞᱮ ᱛᱟᱭᱚᱢᱚᱜᱼᱟ, ᱱᱚᱝᱠᱟᱱ ᱠᱟᱛᱷᱟ ᱫᱚ ᱵᱟᱝ ᱠᱟᱱᱟ᱾ ᱱᱚᱣᱟ ᱫᱚ ᱢᱤᱫᱴᱮᱡ ᱢᱟᱫᱽᱫᱷᱚᱢ ᱠᱟᱱᱟ, ᱢᱤᱫᱴᱮᱡ ᱱᱚᱣᱟ ᱞᱤᱯᱤ ᱫᱚ ᱢᱤᱫᱴᱮᱱ ᱢᱟᱱᱮ ᱜᱚᱲᱚ ᱡᱤᱱᱤᱥ ᱠᱟᱱᱟ᱾ ᱟᱫᱚ ᱚᱱᱟ ᱤᱭᱟᱹᱛᱮ ᱤᱧ ᱢᱮᱱᱟ, ᱚᱞᱪᱤᱠᱤ ᱡᱟᱦᱟᱸᱭ ᱠᱚ ᱵᱟᱠᱚ ᱵᱟᱲᱟᱭᱟ, ᱵᱟᱵᱚᱱ ᱵᱟᱲᱟᱭᱟ, ᱚᱠᱚᱭ ᱠᱚᱠᱚ ᱵᱟᱲᱟᱭ ᱛᱟᱵᱚᱱᱟ, ᱚᱠᱚᱭ ᱠᱚ ᱟᱭᱢᱟ ᱫᱤᱱ ᱠᱷᱚᱱ ᱱᱚᱣᱟ ᱥᱠᱩᱞ ᱠᱚᱠᱚ ᱪᱟᱞᱟᱣ ᱵᱟᱱᱟᱣᱮᱫ ᱠᱟᱱᱟ, ᱩᱱᱠᱩ ᱴᱷᱮᱱ ᱵᱚᱱ ᱧᱟᱯᱟᱢᱚᱜ ᱢᱟ, ᱩᱱᱠᱩ ᱥᱟᱶ ᱵᱚᱱ ᱥᱚᱢᱯᱚᱨᱠ ᱢᱟ, ᱟᱨ ᱥᱮᱬᱟ ᱠᱟᱛᱮ ᱛᱮᱦᱮᱧ ᱟᱵᱚᱣᱟᱜ ᱥᱟᱶᱛᱟ ᱠᱟᱹᱢᱤ ᱨᱮ ᱵᱚᱱ ᱡᱚᱯᱲᱟᱜ ᱢᱟ, ᱟᱨ ᱡᱚᱛᱚ ᱦᱚᱲ ᱟᱵᱚ ᱛᱟᱞᱟᱨᱮ ᱮᱯᱮᱨᱦᱮᱸᱰᱮᱡ ᱟᱞᱚ ᱛᱟᱦᱮᱱ ᱢᱟ, ᱱᱤᱭᱟᱹ ᱠᱚᱧ ᱢᱮᱱᱮᱫ ᱠᱟᱱᱟ᱾ ᱟᱫᱚ ᱱᱤᱭᱟᱹ ᱠᱚ ᱢᱮᱱ ᱠᱟᱛᱮ ᱜᱮ ᱢᱩᱪᱟᱹᱫ᱾ ᱟᱢᱟᱜ ᱧᱩᱛᱩᱢ ᱪᱮᱫ? ᱤᱧᱟᱹᱜ ᱧᱩᱛᱩᱢ ᱫᱚ ᱦᱩᱭᱩᱜ ᱠᱟᱱᱟ ᱞᱩᱢᱩᱱ ᱢᱟᱨᱰᱤ᱾ ᱴᱷᱤᱠ ᱜᱮᱭᱟ, ᱛᱮᱦᱮᱧ ᱫᱚ ᱱᱚᱣᱟ ᱥᱟᱱᱛᱟᱲ ᱯᱟᱨᱜᱟᱱᱟ ᱠᱚᱞᱮᱡᱽ ᱱᱚᱰᱮ ᱤᱭᱟᱹ ᱨᱮ ᱢᱮᱱᱟᱜ ᱞᱮᱭᱟ, ᱟᱨ ᱱᱚᱰᱮ ᱱᱚᱣᱟ ᱞᱮ ᱜᱟᱞᱢᱟᱨᱟᱣ ᱠᱮᱫᱟ ᱡᱮ ᱱᱚᱣᱟ ᱟᱵᱚᱣᱟᱜ ᱚᱞᱪᱤᱠᱤ ᱞᱤᱯᱤ ᱱᱚᱣᱟ ᱥᱩᱪᱤ ᱨᱮ ᱥᱟᱢᱤᱞ ᱠᱟᱱᱟ ᱥᱟᱱᱛᱟᱲ ᱵᱷᱟᱥᱟ᱾ ᱱᱚᱣᱟ ᱫᱚ ᱟᱵᱚᱣᱟᱜ ᱦᱚᱲ ᱦᱚᱯᱚᱱᱟᱜ ᱤᱭᱟᱹ ᱞᱤᱯᱤ ᱠᱟᱱᱟ, ᱟᱨ ᱱᱚᱣᱟ ᱛᱮᱜᱮ ᱟᱵᱚ ᱥᱠᱩᱞ ᱠᱚᱞᱮᱡᱽ ᱨᱮ ᱡᱚᱛᱚ ᱯᱟᱲᱦᱟᱣ ᱦᱩᱭᱩᱜ ᱢᱟ᱾ ᱟᱨ ᱱᱚᱣᱟ ᱤᱭᱟᱹᱛᱮ ᱟᱵᱚ ᱱᱚᱣᱟ ᱪᱤᱠᱤ ᱛᱮ ᱯᱟᱲᱦᱟᱣ ᱦᱩᱭ ᱞᱮᱱᱠᱷᱟᱱ ᱟᱵᱚᱨᱮᱱ ᱦᱚᱲ ᱦᱚᱯᱚᱱ ᱡᱚᱛᱚ ᱥᱠᱩᱞ ᱨᱮ ᱥᱮ ᱡᱟᱦᱟᱱ ᱠᱚᱞᱮᱡᱽ ᱨᱮ ᱡᱟᱦᱟᱱᱟᱜ ᱛᱮᱜᱮ ᱢᱚᱛᱞᱚᱵ ᱥᱚᱨᱠᱟᱨᱤ ᱵᱤᱵᱷᱟᱜᱽ ᱨᱮ ᱡᱚᱛᱚ ᱱᱚᱠᱨᱤ ᱪᱟᱹᱠᱨᱤ ᱵᱚᱱ ᱧᱟᱢ ᱫᱟᱲᱮᱭᱟᱜᱼᱟ᱾ ᱟᱨ ᱱᱚᱣᱟ ᱞᱮᱠᱟᱛᱮ ᱟᱭᱢᱟ ᱟᱵᱚ ᱵᱚᱱ ᱞᱟᱦᱟ ᱫᱟᱲᱮᱭᱟᱜᱼᱟ᱾ ᱞᱮᱠᱤᱱ ᱟᱵᱚ ᱱᱤᱛᱚᱜ ᱫᱮᱵᱽᱱᱟᱜᱚᱨᱤ ᱟᱨ ᱡᱟᱦᱟᱸ ᱨᱳᱢᱟᱱ ᱵᱚᱱ ᱢᱮᱱᱫᱟ, ᱚᱱᱟ ᱛᱮᱫᱚ ᱤᱱᱟᱹᱜ ᱫᱤᱱ ᱠᱷᱚᱱ ᱵᱚᱱ ᱯᱟᱲᱦᱟᱜ ᱠᱟᱱ ᱜᱮᱭᱟ, ᱞᱮᱠᱤᱱ ᱱᱤᱛ ᱫᱷᱟᱹᱵᱤᱡ ᱛᱮ ᱟᱵᱚ ᱵᱟᱵᱚᱱ ᱞᱟᱦᱟ ᱫᱟᱲᱮ ᱠᱟᱣᱫᱟ᱾ ᱚᱱᱟ ᱤᱭᱟᱹᱛᱮ ᱟᱹᱰᱤ ᱛᱟᱭᱱᱚᱢ ᱨᱮᱜᱮ ᱢᱮᱱᱟᱜ ᱵᱚᱱᱟ᱾ ᱟᱨ ᱱᱚᱣᱟ ᱜᱤᱧ ᱢᱮᱱᱟ ᱡᱮ ᱱᱚᱰᱮ ᱛᱤᱱᱟᱹᱜ ᱦᱚᱲ ᱯᱮ ᱵᱤᱨᱳᱫᱷ ᱫᱟ, ᱢᱮᱱ ᱫᱟᱠᱚ ᱟᱹᱰᱤ ᱢᱩᱥᱠᱤᱞ ᱟᱹᱭᱠᱟᱹᱜ ᱠᱟᱱᱟ ᱚᱞᱪᱤᱠᱤ᱾ ᱚᱱᱟ ᱫᱚ ᱪᱮᱫ ᱦᱚᱸ ᱵᱟᱝ ᱠᱟᱱᱟ, ᱡᱟᱦᱟᱸ ᱤᱭᱟᱹ ᱫᱚ ᱢᱩᱥᱠᱤᱞ ᱨᱮᱭᱟᱜ ᱠᱟᱛᱷᱟ ᱫᱚ ᱵᱟᱝ ᱠᱟᱱᱟ᱾ ᱡᱚᱛᱚ ᱦᱚᱲ ᱟᱹᱰᱤ ᱵᱟᱵᱚᱱ ᱡᱚᱱᱚᱢ ᱛᱚᱨᱟ ᱟᱠᱟᱫᱼᱟ, ᱱᱚᱰᱮ ᱠᱷᱚᱱ ᱦᱮᱡ ᱠᱟᱛᱮ ᱜᱮ ᱥᱟᱱᱟᱢ ᱵᱚᱱ ᱪᱮᱫ ᱮᱫᱟ ᱟᱨ ᱱᱚᱰᱮ ᱵᱚᱱ ᱪᱮᱫ ᱮᱫᱟ᱾ ᱚᱱᱟ ᱤᱭᱟᱹᱛᱮ ᱱᱚᱰᱮ ᱱᱤᱛᱚᱜ ᱯᱟᱲᱦᱟᱣ ᱡᱟᱹᱨᱤ ᱜᱮᱭᱟ, ᱱᱤᱛᱚᱜ ᱦᱚᱸ ᱥᱚᱢᱚᱭ ᱵᱟᱝ ᱪᱟᱞᱟᱣ ᱠᱟᱱᱟ, ᱱᱤᱛ ᱦᱚᱸ ᱢᱚᱛᱞᱚᱵ ᱡᱚᱛᱚ ᱠᱚ ᱪᱮᱫ ᱮᱫ ᱠᱟᱱ ᱜᱮᱭᱟ ᱟᱨ ᱯᱟᱲᱦᱟᱣ ᱦᱩᱭᱩᱜ ᱠᱟᱱ ᱜᱮᱭᱟ᱾ ᱚᱱᱟ ᱤᱭᱟᱹᱛᱮ ᱡᱚᱛᱚ ᱦᱚᱲ ᱱᱤᱛ ᱦᱚᱸᱯᱮ ᱪᱮᱫ ᱫᱟᱲᱮᱭᱟᱜ ᱜᱮᱭᱟ, ᱡᱟᱦᱟᱱ ᱠᱟᱛᱷᱟ ᱫᱚ ᱵᱟᱝ ᱠᱟᱱᱟ ᱵᱷᱟᱵᱽᱱᱟ ᱨᱮᱭᱟᱜ ᱫᱚ ᱵᱚᱞᱮ ᱟᱯᱮ ᱫᱚ ᱱᱚᱠᱨᱤ ᱵᱟᱯᱮ ᱧᱟᱢᱟ ᱵᱚᱞᱮ ᱥᱟᱱᱛᱟᱲᱤ ᱛᱮ ᱵᱟᱯᱮ ᱯᱟᱲᱦᱟᱣ ᱠᱟᱜᱼᱟ᱾ ᱱᱤᱛ ᱦᱚᱸ ᱟᱯᱮ ᱯᱮ ᱯᱟᱲᱦᱟᱣ ᱫᱟᱲᱮᱭᱟᱜᱼᱟ ᱟᱨ ᱯᱮ ᱪᱮᱫ ᱫᱟᱲᱮᱭᱟᱜᱼᱟ ᱡᱚᱛᱚ ᱦᱚᱲ᱾ ᱚᱱᱟ ᱤᱭᱟᱹᱛᱮ ᱚᱱᱟ ᱤᱭᱟᱹᱛᱮᱧ ᱢᱮᱛᱟ ᱯᱮ ᱠᱟᱱᱟ ᱡᱚᱛᱚ ᱦᱚᱲ ᱜᱮ ᱟᱯᱮ ᱥᱟᱱᱛᱟᱲᱤ ᱪᱮᱫ ᱯᱮ, ᱱᱤᱛ ᱦᱚᱸ ᱥᱚᱢᱚᱭ ᱢᱮᱱᱟᱜ ᱜᱮᱭᱟ᱾ ᱟᱨ ᱱᱚᱣᱟ ᱠᱚ ᱱᱚᱰᱮ ᱮᱥᱯᱤ ᱠᱚᱞᱮᱡᱽ ᱠᱷᱚᱱ ᱜᱮ ᱵᱤᱨᱳᱫᱷ ᱦᱚᱸ ᱦᱩᱭᱱᱟ, ᱱᱚᱰᱮ ᱠᱷᱚᱱ ᱜᱮ ᱥᱚᱢᱚᱨᱛᱷᱚᱱ ᱦᱚᱸ ᱦᱩᱭᱩᱜ ᱠᱟᱱᱟ᱾ ᱦᱮᱸ᱾ ᱟᱨ ᱚᱱᱟ ᱵᱟᱠᱷᱨᱟ ᱛᱮ ᱪᱮᱫ ᱮᱢ ᱢᱮᱱᱟ? ᱦᱮᱸ, ᱱᱚᱣᱟ ᱡᱟᱦᱟᱸ ᱮᱥᱯᱤ ᱠᱚᱞᱮᱡᱽ ᱪᱚᱠ ᱠᱷᱚᱱ ᱜᱮ ᱱᱚᱰᱮ ᱵᱤᱨᱳᱫᱷ ᱦᱩᱭ ᱞᱮᱱᱟ, ᱟᱨ ᱱᱤᱛᱚᱜ ᱟᱞᱮ ᱱᱚᱰᱮ ᱠᱷᱚᱱ ᱜᱮᱞᱮ ᱥᱚᱢᱚᱨᱛᱷᱚᱱᱟᱜ ᱠᱟᱱᱟ᱾ ᱯᱩᱨᱟᱹ ᱥᱟᱱᱛᱟᱲ ᱯᱟᱨᱜᱟᱱᱟ ᱠᱷᱚᱱ ᱦᱚᱲ ᱠᱚ ᱢᱮᱱᱟᱜ ᱞᱮᱭᱟ, ᱡᱚᱛᱚ ᱞᱮ ᱥᱚᱢᱚᱨᱛᱷᱚᱱ ᱮᱫᱟ᱾ ᱚᱱᱟ ᱠᱩᱪ ᱢᱤᱫ ᱵᱟᱨ ᱦᱚᱲ ᱜᱮ ᱢᱮᱱᱟᱜ ᱠᱚᱣᱟ ᱛᱷᱚᱲᱟ ᱜᱟᱱ ᱵᱚᱞᱮ ᱚᱱᱟ ᱠᱚ ᱵᱤᱨᱳᱫᱷ ᱮᱫᱟ᱾